ᱨᱟᱹᱥᱠᱟᱹ ᱵᱚᱱ ᱵᱩᱡᱷᱟᱹᱣ ᱮᱫᱟ᱾ ᱮᱱᱛᱮᱫ ᱱᱚᱣᱟ ᱥᱯᱮᱥ ᱞᱮᱵ ᱦᱚᱛᱮᱛᱮ ᱟᱵᱚᱨᱮᱱ ᱚᱞᱚᱜ ᱯᱟᱲᱦᱟᱜ ᱠᱟᱱ ᱯᱟᱹᱴᱷᱩᱣᱟᱹ ᱠᱚᱲᱟ ᱠᱩᱲᱤ ᱠᱚ ᱟᱹᱰᱤ ᱟᱭᱢᱟ ᱪᱮᱪᱮᱫ ᱡᱚᱝᱟᱜ ᱠᱚ ᱧᱟᱢᱟ᱾ ᱵᱤᱥᱚᱭ ᱨᱮ ᱚᱞᱚᱜ ᱯᱟᱲᱦᱟᱜ ᱵᱤᱥᱚᱭ ᱛᱮ ᱵᱤᱥᱮᱥ ᱫᱷᱮᱭᱟᱱ ᱮᱢ ᱦᱩᱭ ᱠᱟᱱᱟ ᱟᱨ ᱚᱱᱟ ᱥᱮᱫ ᱞᱮᱠᱟᱛᱮ ᱟᱹᱰᱤ ᱟᱭᱢᱟ ᱠᱟᱹᱢᱤ ᱦᱚᱨᱟ ᱠᱚ ᱞᱟᱦᱟᱜ ᱠᱟᱱᱟ᱾ ᱚᱱᱟ ᱠᱚ ᱢᱩᱫᱽ ᱨᱮᱵᱚᱱ ᱢᱮᱱ ᱠᱮᱭᱟ ᱢᱤᱫᱴᱮᱱ ᱵᱮᱛᱤᱠᱨᱚᱢ, ᱚᱱᱟ ᱫᱚ ᱜᱚᱴᱟ ᱱᱚᱨᱛᱷ ᱤᱥᱴ ᱨᱮ ᱱᱤᱛ ᱫᱷᱟᱹᱵᱤᱡ ᱚᱠᱟᱴᱟᱜ ᱵᱟᱝ ᱦᱩᱭ ᱠᱟᱱ ᱛᱟᱦᱮᱸ ᱠᱟᱱ, ᱚᱱᱠᱟᱱᱟᱜ ᱠᱟᱹᱢᱤ ᱦᱚᱨᱟ ᱛᱮᱦᱮᱧ ᱱᱚᱣᱟ ᱵᱤᱴᱤᱟᱨ ᱨᱮ ᱯᱨᱚᱢᱳᱫ ᱵᱚᱲᱚ ᱥᱟᱨᱟᱜ ᱟᱹᱭᱩᱨ ᱨᱮ ᱮᱦᱚᱵ ᱮᱱᱟ᱾ ᱚᱱᱟ ᱫᱚ ᱦᱩᱭᱱᱟ ᱥᱯᱮᱥ ᱞᱮᱵ᱾ ᱢᱤᱢᱤᱫ ᱜᱚᱴᱟᱝ ᱥᱠᱩᱞ ᱨᱮ ᱥᱯᱮᱥ ᱞᱮᱵ ᱵᱮᱱᱟᱣ᱾ ᱥᱟᱹᱨᱤᱜᱮ ᱥᱟᱭᱮᱱᱥ ᱞᱮᱵ ᱵᱚᱱ ᱟᱸᱡᱚᱢ ᱠᱟᱜᱼᱟ ᱥᱮ ᱮᱴᱟᱜ ᱞᱮᱠᱟᱱ ᱞᱮᱵ ᱵᱚᱱ ᱟᱸᱡᱚᱢ ᱠᱟᱜ ᱛᱟᱦᱮᱸ ᱠᱟᱱᱟ, ᱱᱚᱰᱮ ᱥᱯᱮᱥ ᱞᱮᱵ ᱵᱤᱥᱚᱭ ᱛᱮ ᱵᱟᱵᱚᱱ ᱵᱟᱲᱟᱭ ᱠᱟᱜ ᱛᱟᱦᱮᱸ ᱠᱟᱱᱟ᱾ ᱢᱮᱱᱠᱷᱟᱱ ᱛᱮᱦᱮᱧ ᱵᱚᱱ ᱨᱟᱹᱥᱠᱟᱹᱜ ᱠᱟᱱᱟ ᱡᱮ ᱱᱚᱣᱟ ᱜᱚᱴᱟ ᱱᱚᱨᱛᱷ ᱤᱥᱴ ᱨᱮ ᱯᱟᱹᱦᱤᱞ ᱥᱯᱮᱥ ᱞᱮᱵ ᱛᱮᱦᱮᱧ ᱱᱚᱣᱟ ᱵᱚᱰᱳᱞᱮᱱᱰ ᱮᱨᱤᱭᱟ ᱨᱮ ᱦᱩᱭᱱᱟ ᱠᱟᱹᱥᱤᱯᱚᱛᱟ ᱨᱮ᱾ ᱟᱨ ᱫᱚᱥᱟᱨ ᱫᱷᱟᱣᱟᱜ ᱚᱠᱟᱴᱟᱜ ᱥᱯᱮᱥ ᱞᱮᱵ ᱱᱚᱣᱟ ᱟᱵᱚᱣᱟᱜ ᱥᱟᱱᱛᱟᱞ ᱠᱚᱞᱚᱱᱤ ᱨᱮᱭᱟᱜ ᱜᱨᱟᱦᱟᱢᱯᱩᱨ ᱦᱟᱭᱟᱨ ᱥᱮᱠᱮᱱᱰᱟᱨᱤ ᱥᱠᱩᱞ ᱨᱮ ᱛᱮᱦᱮᱧ ᱱᱚᱣᱟ ᱟᱵᱚᱨᱮᱱ ᱚᱠᱚᱭᱴᱟᱜ ᱫᱚ ᱞᱟᱦᱟ ᱛᱮᱱᱤᱡ ᱢᱟᱨᱮᱱᱤᱡ ᱢᱚᱱᱛᱨᱤ ᱟᱥᱟᱢ ᱥᱚᱨᱠᱟᱨ ᱨᱮᱱ ᱟᱹᱰᱤ ᱢᱟᱱᱚᱛᱟᱱ ᱢᱮᱛᱷᱤᱭᱟᱥ ᱴᱩᱰᱩ ᱜᱚᱢᱠᱮ ᱥᱮ ᱢᱟᱦᱟᱥᱚᱭᱟᱜ ᱧᱩᱛᱩᱢ ᱛᱮ ᱩᱱᱤᱭᱟᱜ ᱫᱤᱱᱤᱥᱤᱭᱟᱹ ᱨᱮ ᱱᱚᱣᱟ ᱵᱮᱱᱟᱣ ᱮᱱᱟ ᱛᱮᱦᱮᱧ ᱱᱚᱣᱟ ᱜᱨᱟᱦᱟᱢᱯᱩᱨ ᱦᱟᱭᱟᱨ ᱥᱮᱠᱮᱱᱰᱟᱨᱤ ᱥᱠᱩᱞ ᱨᱮ᱾ ᱟᱨ ᱚᱱᱟ ᱫᱚ ᱧᱩᱛᱩᱢ ᱮᱱᱟ ᱢᱟᱛᱷᱤᱭᱟᱥ ᱴᱩᱰᱩ ᱢᱮᱢᱳᱨᱤᱭᱟᱞ ᱥᱯᱮᱥ ᱞᱮᱵ᱾ ᱟᱨ ᱱᱚᱣᱟᱛᱮ ᱨᱟᱹᱥᱠᱟᱹ ᱵᱚᱱ ᱵᱩᱡᱷᱟᱹᱣ ᱮᱫᱟ᱾ ᱮᱱᱛᱮᱫ ᱱᱚᱣᱟ ᱥᱯᱮᱥ ᱞᱮᱵ ᱦᱚᱛᱮᱛᱮ ᱟᱵᱚᱨᱮᱱ ᱚᱞᱚᱜ ᱯᱟᱲᱦᱟᱜ ᱠᱟᱱ ᱯᱟᱹᱴᱷᱩᱣᱟᱹ ᱠᱚᱲᱟ ᱠᱩᱲᱤ ᱠᱚ ᱟᱹᱰᱤ ᱟᱭᱢᱟ ᱪᱮᱪᱮᱫ ᱡᱚᱝᱟᱜ ᱠᱚ ᱧᱟᱢᱟ᱾ ᱵᱤᱥᱮᱥ ᱠᱟᱭᱛᱮ ᱚᱠᱟᱴᱟᱜ ᱫᱚ ᱦᱚᱭ ᱨᱮ, ᱢᱟᱱᱮ ᱚᱠᱟᱴᱟᱜ ᱫᱚᱵᱚᱱ ᱢᱮᱱ ᱠᱮᱭᱟ ᱥᱮ ᱥᱯᱮᱥ ᱨᱮ, ᱥᱮ ᱵᱚᱱ ᱢᱮᱱ ᱠᱮᱭᱟ ᱚᱠᱟᱴᱟᱜ ᱫᱚ ᱛᱮᱦᱮᱧ ᱱᱚᱣᱟ ᱫᱷᱟᱹᱨᱛᱤ ᱠᱷᱚᱱ ᱪᱮᱛᱟᱱ ᱨᱮ ᱚᱠᱟ ᱠᱚ ᱵᱤᱥᱚᱭ ᱩᱰᱟᱹᱜ ᱠᱟᱱ ᱥᱮ ᱚᱠᱟ ᱠᱚ ᱵᱤᱥᱚᱭ ᱠᱚ ᱢᱮᱱᱟᱜ, ᱚᱠᱟ ᱠᱚ ᱡᱚᱱᱛᱨᱚᱯᱟᱹᱛᱤ ᱠᱚ ᱵᱮᱵᱚᱦᱟᱨᱚᱜ ᱠᱟᱱ, ᱪᱮᱫ ᱠᱚ ᱵᱚᱱ ᱢᱮᱱ ᱠᱮᱭᱟ ᱨᱚᱠᱮᱴ ᱠᱷᱚᱱ ᱮᱦᱚᱵ ᱠᱟᱛᱮ, ᱮᱨᱳᱯᱞᱮᱱ ᱠᱷᱚᱱ ᱮᱦᱚᱵ ᱠᱟᱛᱮ, ᱰᱨᱳᱱ ᱠᱷᱚᱱ ᱮᱦᱚᱵ ᱠᱟᱛᱮ, ᱥᱮᱴᱮᱞᱟᱭᱤᱴ ᱠᱚ ᱚᱠᱟ ᱠᱚ ᱪᱟᱞᱟᱜ ᱠᱟᱱ, ᱛᱮᱦᱮᱧ ᱢᱟᱱᱮ ᱵᱚᱱ ᱢᱮᱱ ᱠᱮᱭᱟ ᱪᱚᱱᱫᱨᱚ ᱜᱨᱚᱦᱚ ᱥᱮ ᱵᱚᱱ ᱢᱮᱱ ᱠᱮᱭᱟ ᱢᱚᱝᱜᱚᱞ ᱜᱨᱚᱦᱚ, ᱛᱮᱦᱮᱧ ᱧᱤᱫᱟᱹ ᱪᱟᱸᱫᱳ ᱴᱷᱮᱱ ᱪᱟᱞᱟᱜ ᱠᱟᱱ᱾ ᱛᱚ ᱱᱚᱣᱟ ᱠᱚ ᱟᱭᱢᱟ ᱞᱮᱠᱟᱱᱟᱜ ᱵᱚᱱ ᱧᱮᱞᱮᱫ ᱠᱟᱱᱟ ᱡᱮ ᱨᱚᱠᱮᱴ ᱠᱚ ᱪᱟᱞᱟᱜ ᱠᱟᱱᱟ, ᱥᱮᱴᱮᱞᱟᱭᱤᱴ ᱠᱚ ᱪᱟᱞᱟᱜ ᱠᱟᱱᱟ᱾ ᱛᱚ ᱱᱚᱜᱼᱚ ᱱᱚᱣᱟ ᱠᱚ ᱵᱤᱥᱚᱭ ᱛᱮᱜᱮ ᱛᱮᱦᱮᱧ ᱪᱮᱪᱮᱫ ᱡᱚᱝᱟᱜ ᱟᱵᱚ ᱠᱚᱨᱮᱱ ᱜᱤᱫᱽᱨᱟᱹ ᱡᱮᱠᱚ ᱧᱟᱢ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ ᱟᱨ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱮᱱᱛᱮ ᱱᱚᱣᱟ ᱠᱚᱫᱚ ᱮᱠᱮᱱ ᱯᱨᱟᱭᱵᱷᱮᱴ ᱥᱠᱩᱞ ᱨᱮ ᱥᱮ ᱯᱨᱟᱭᱵᱷᱮᱴ ᱥᱠᱩᱞ ᱨᱮᱦᱚᱸ ᱟᱹᱰᱤ ᱱᱟᱢᱤ ᱫᱟᱢᱤ ᱥᱠᱩᱞ ᱨᱮ ᱮᱠᱮᱱ ᱱᱚᱣᱟ ᱠᱚᱨᱮ ᱞᱟᱹᱜᱤᱫ ᱛᱮ ᱜᱤᱫᱽᱨᱟᱹ ᱠᱚ ᱮᱠᱥᱯᱳᱡᱟᱨ ᱠᱚ ᱧᱟᱢᱮᱫ ᱛᱟᱦᱮᱸ ᱠᱟᱱᱟ᱾ ᱢᱮᱱᱠᱷᱟᱱ ᱛᱮᱦᱮᱧ ᱵᱚᱱ ᱢᱮᱱᱮᱫ ᱠᱟᱱᱟ ᱡᱮ ᱥᱟᱫᱷᱟᱨᱚᱱ ᱢᱤᱫᱴᱮᱱ ᱨᱮᱸᱜᱮᱡ ᱚᱲᱟᱜ ᱨᱮᱱ ᱜᱤᱫᱽᱨᱟᱹ ᱦᱚᱸ ᱛᱮᱦᱮᱧ ᱱᱚᱣᱟ ᱨᱮᱭᱟᱜ ᱮᱠᱥᱯᱳᱡᱟᱨ ᱠᱚ ᱧᱟᱢ ᱛᱟᱵᱚᱱᱟ᱾ ᱟᱨ ᱛᱷᱚᱲᱟ ᱫᱤᱱ ᱞᱟᱦᱟ ᱜᱮ ᱟᱞᱮ ᱤᱥᱨᱳ ᱜᱩᱡᱽᱨᱟᱴ ᱞᱮ ᱪᱟᱞᱟᱣ ᱞᱮᱱᱟ, 10 ᱡᱚᱱ ᱥᱴᱩᱰᱮᱱᱴ ᱱᱚᱰᱮ ᱞᱮ ᱤᱫᱤ ᱞᱮᱫ ᱠᱚᱣᱟ᱾ ᱯᱨᱚᱢᱳᱫ ᱵᱚᱲᱚ ᱥᱟᱨᱟᱜ ᱦᱩᱠᱩᱢ ᱞᱮᱠᱟᱛᱮ ᱥᱮ ᱵᱤᱴᱤᱟᱨ ᱥᱚᱨᱠᱟᱨᱟᱜ ᱢᱤᱫᱴᱮᱱ ᱤᱱᱤᱥᱤᱭᱮᱴᱤᱵᱷ ᱞᱮᱠᱟᱛᱮ, ᱟᱹᱭᱩᱨ ᱞᱮᱠᱟᱛᱮ᱾ ᱟᱨ ᱚᱸᱰᱮ ᱛᱮᱦᱮᱧ 10 ᱡᱚᱱ ᱥᱴᱩᱰᱮᱱᱴ ᱢᱩᱫᱽᱨᱮ ᱟᱵᱚ ᱦᱚᱲ ᱦᱚᱯᱚᱱ ᱨᱮᱱ ᱦᱚᱸ ᱢᱤᱫᱴᱮᱱ ᱢᱚᱱᱤᱥᱟ ᱵᱤᱴᱤ ᱢᱤᱫᱴᱮᱱ ᱩᱫᱟᱞᱜᱩᱲᱤ ᱨᱮᱱ ᱩᱱᱤ ᱪᱟᱱᱥ ᱮ ᱧᱟᱢ ᱞᱮᱫᱟ ᱤᱥᱨᱳ ᱨᱮ ᱪᱟᱞᱟᱜ᱾ ᱟᱨ ᱱᱚᱣᱟ ᱥᱮᱫ ᱞᱮᱠᱟ ᱛᱮᱜᱮ ᱛᱮᱦᱮᱧ ᱨᱟᱹᱥᱠᱟᱹ ᱵᱚᱱ ᱵᱩᱡᱷᱟᱹᱣ ᱮᱫᱟ ᱡᱮ ᱥᱟᱹᱨᱤᱜᱮ ᱦᱚᱲ ᱦᱚᱯᱚᱱ ᱦᱚᱸ ᱡᱚᱛᱚ ᱥᱮᱫ ᱛᱮᱵᱚᱱ ᱞᱟᱦᱟᱜ ᱠᱟᱱᱟ, ᱟᱵᱚᱣᱟᱜ ᱮᱨᱤᱭᱟ ᱦᱚᱸ ᱞᱟᱦᱟᱜ ᱠᱟᱱᱟ ᱟᱨ ᱱᱚᱣᱟ ᱥᱚᱨᱠᱟᱨ ᱢᱚᱡᱽ ᱮ ᱠᱟᱹᱢᱤᱭᱮᱫ ᱠᱟᱱᱟ ᱟᱨ ᱡᱚᱛᱚ ᱡᱟᱹᱛ ᱨᱮᱱ ᱜᱮ ᱢᱚᱡᱽ ᱵᱷᱟᱹᱞᱟᱹᱭ ᱦᱩᱭᱩᱜ ᱠᱟᱱᱟ ᱟᱨ ᱜᱤᱫᱽᱨᱟᱹ ᱠᱚ ᱞᱟᱹᱜᱤᱫ ᱢᱚᱡᱽ ᱮᱠᱥᱯᱳᱡᱟᱨ ᱦᱩᱭᱩᱜ ᱠᱟᱱᱟ᱾ ᱱᱚᱣᱟ ᱢᱤᱫᱴᱮᱱ ᱨᱟᱹᱥᱠᱟᱹ ᱨᱮᱭᱟᱜ ᱠᱟᱛᱷᱟ ᱠᱟᱱᱟ᱾